ᱡᱟᱦᱟᱱ ᱡᱩᱫᱽᱫᱷᱚ ᱠᱷᱮᱛᱨᱮ ᱫᱚ ᱱᱚᱝᱠᱟ ᱢᱤᱫᱴᱮᱱ ᱱᱤᱭᱚᱢ ᱦᱮᱱᱟᱜᱼᱟ, ᱡᱩᱫᱽᱫᱷᱚ ᱨᱮᱫᱚ 10 ᱡᱟᱸᱜᱟᱢ ᱞᱟᱦᱟᱜ ᱨᱮᱦᱚᱸ ᱟᱨᱦᱚᱸ ᱟᱢ 15 ᱡᱟᱸᱜᱟ ᱛᱟᱭᱱᱚᱢᱚᱜ ᱦᱩᱭᱩᱜ ᱛᱟᱢᱟ᱾ ᱱᱚᱣᱟ ᱫᱚ ᱦᱩᱭᱩᱜ ᱠᱟᱱᱟ ᱯᱚᱨᱤᱥᱛᱷᱤᱛᱤ᱾ ᱯᱚᱨᱤᱥᱛᱷᱤᱛᱤ ᱵᱩᱡᱷᱟᱹᱣ ᱠᱟᱛᱮ ᱡᱚᱛᱚ ᱠᱤᱪᱷᱩ ᱪᱟᱞᱟᱜᱼᱟ᱾ ᱱᱚᱣᱟ ᱟᱵᱚ ᱫᱤᱥᱚᱢ ᱨᱮ 40ᱴᱤ ᱟᱹᱫᱤᱵᱟᱹᱥᱤ ᱥᱚᱢᱯᱨᱚᱫᱟᱭ ᱦᱮᱱᱟᱜ ᱵᱚᱱᱟ, ᱚᱱᱟ ᱵᱷᱤᱛᱨᱤ ᱨᱮ ᱟᱨ ᱢᱤᱫᱴᱮᱡ ᱥᱚᱢᱯᱨᱚᱫᱟᱭ ᱚᱸᱰᱮ ᱠᱚ ᱥᱚᱜᱮ ᱵᱚᱞᱚᱜ ᱨᱮᱭᱟᱜ ᱠᱚ ᱪᱮᱥᱴᱟᱭᱮᱫᱟ᱾ ᱛᱤᱦᱤᱧ ᱟᱵᱚ ᱵᱚᱱ ᱧᱮᱞᱟ ᱡᱮ ᱥᱚᱢᱯᱨᱚᱫᱟᱭ ᱚᱞᱚᱜ ᱯᱟᱲᱦᱟᱜ ᱛᱮᱠᱚ ᱞᱟᱦᱟᱣ ᱠᱟᱱᱟ, ᱩᱱᱠᱩ ᱥᱚᱢᱯᱨᱚᱫᱟᱭ ᱫᱚ ᱡᱚᱛᱚ ᱠᱷᱚᱱᱟᱜ ᱞᱟᱦᱟᱨᱮ ᱦᱮᱱᱟᱜ ᱠᱚᱣᱟ᱾ ᱡᱮ ᱥᱚᱢᱯᱨᱚᱫᱟᱭ ᱚᱞᱚᱜ ᱯᱟᱲᱦᱟᱜ ᱛᱮᱠᱚ ᱞᱟᱛᱟᱨ ᱟᱠᱟᱱᱟ, ᱵᱟᱠᱚ ᱪᱮᱫ ᱠᱟᱫᱟ ᱚᱞᱚᱜ ᱯᱟᱲᱦᱟᱜ, ᱩᱱᱠᱩ ᱫᱚ ᱮᱠᱷᱚᱱ ᱯᱚᱨᱡᱚᱱᱛᱚ ᱞᱟᱛᱟᱨ ᱨᱮᱜᱮ, ᱦᱟᱱᱮ ᱰᱟᱦᱟᱨ ᱫᱷᱩᱲᱤ ᱨᱮᱵᱚᱱ ᱞᱚᱥᱚ ᱯᱩᱸᱰᱩ ᱵᱟᱲᱟᱭ ᱠᱟᱱᱟ᱾ ᱛᱤᱦᱤᱧ ᱵᱚᱱ ᱧᱮᱞᱟ ᱛᱟᱢᱟᱢ ᱱᱚᱣᱟ ᱵᱤᱥᱥᱚ ᱨᱮ ᱡᱮ ᱚᱠᱟᱴᱟᱜ ᱫᱤᱥᱚᱢ ᱞᱮᱠᱷᱟ ᱯᱟᱲᱟ ᱛᱮᱠᱚ ᱞᱟᱦᱟᱣ ᱠᱟᱱᱟ, ᱩᱱᱠᱩ ᱡᱚᱛᱚ ᱫᱤᱠ ᱫᱤᱭᱮ ᱠᱚ ᱞᱟᱦᱟᱣ ᱠᱟᱱᱟ᱾ ᱟᱢᱮᱨᱤᱠᱟ, ᱪᱤᱱ ᱧᱮᱞ ᱠᱚᱣᱟ, ᱜᱚᱴᱟ ᱵᱤᱥᱥᱚ ᱨᱮ ᱠᱤᱱᱛᱩ ᱴᱷᱮᱸᱜᱟ ᱠᱚ ᱟᱹᱪᱩᱨ ᱮᱫᱟ᱾ ᱱᱚᱜᱼᱚᱭ ᱠᱤᱪᱷᱩ ᱠᱷᱚᱱ ᱞᱟᱦᱟ ᱠᱚ ᱞᱟᱹᱭ ᱠᱟᱫᱟ, ᱟᱵᱚᱣᱟᱜ ᱵᱤᱥᱚᱭ ᱥᱚᱢᱯᱚᱛᱤ ᱫᱚ ᱵᱟᱝ ᱟᱹᱠᱷᱨᱤᱧᱚᱜᱼᱟ᱾ ᱢᱤᱫ ᱫᱤᱱ ᱢᱚᱱᱤᱜᱨᱟᱢ ᱠᱚ ᱦᱚᱦᱚᱣᱟᱫᱤᱧ ᱛᱟᱦᱮᱱᱟ ᱮᱵᱚᱝ ᱥᱚᱝᱜᱚᱴᱷᱚᱱ ᱞᱤᱭᱮ ᱚᱸᱰᱮ ᱞᱮ ᱪᱟᱞᱟᱣ ᱞᱮᱱᱟ᱾ ᱚᱸᱰᱮ ᱦᱚᱲᱟᱜ ᱥᱚᱢᱯᱚᱛᱤ ᱢᱩᱥᱞᱟᱹ ᱛᱩᱲᱩᱠ ᱠᱚ ᱦᱟᱛᱟᱣ ᱠᱟᱫᱟ, ᱠᱤᱨᱤᱧ ᱟᱠᱟᱫᱟ ᱠᱚ, ᱫᱚᱞᱤᱞ ᱟᱠᱟᱫᱟ ᱠᱚ᱾ ᱚᱱᱟ ᱫᱚᱞᱤᱞ ᱞᱮ ᱧᱮᱞ ᱮᱫᱟ, ᱤᱥᱢᱟᱭᱤᱞ ᱥᱮᱠᱷ ᱢᱟᱨᱰᱤ, ᱤᱥᱢᱟᱭᱤᱞ ᱥᱮᱠᱷ ᱢᱟᱨᱰᱤ ᱠᱤᱨᱤᱧ ᱟᱠᱟᱫᱟ ᱦᱚᱲᱟᱜ ᱥᱚᱢᱯᱚᱛᱤ᱾ ᱛᱟᱦᱞᱮ ᱩᱱᱤ ᱤᱥᱢᱟᱭᱤᱞ ᱫᱚ ᱪᱤᱠᱟᱛᱮᱭ ᱢᱟᱨᱰᱤᱭᱮᱱᱟ? ᱟᱨᱦᱚᱸ ᱚᱱᱟ ᱥᱚᱢᱯᱚᱛᱤ ᱟᱨᱦᱚᱸ ᱨᱮᱠᱚᱨᱰ ᱟᱠᱟᱱᱟ, ᱨᱮᱠᱚᱨᱰ ᱨᱮᱦᱚᱸ ᱩᱱᱤᱭᱟᱜ ᱧᱩᱛᱩᱢ ᱚᱞ ᱦᱮᱱᱟᱜᱼᱟ ᱡᱮ ᱤᱥᱢᱟᱭᱤᱞ ᱥᱮᱠᱷ ᱢᱟᱨᱰᱤ᱾ ᱚᱸᱰᱮᱱᱤᱡ ᱠᱚᱲᱟ ᱦᱮᱱᱟᱭ ᱠᱟᱫᱮ, ᱱᱚᱜᱼᱚ ᱱᱩᱭ ᱢᱚᱱᱤᱜᱨᱟᱢ ᱨᱮᱱ, ᱠᱩᱞᱤᱭᱮᱭᱟᱯᱮ, ᱱᱚᱣᱟ ᱫᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? Welcome back to Santhali Thought. ᱱᱚᱜᱼᱚᱭ ᱡᱮ ᱫᱷᱚᱨᱢᱚᱜᱷᱚᱴ ᱦᱩᱭᱩᱜ ᱠᱟᱱ, ᱚᱱᱠᱟ ᱞᱮᱠᱟ ᱜᱮ ᱛᱮᱦᱮᱧ ᱱᱚᱣᱟ ᱢᱩᱨᱥᱤᱫᱟᱵᱟᱫ ᱡᱮᱞᱟ ᱨᱮᱦᱚᱸ ᱯᱚᱲᱥᱚᱱᱰᱟ ᱢᱳᱲ ᱨᱮ ᱛᱟᱢᱟᱢ ᱢᱩᱨᱥᱤᱫᱟᱵᱟᱫ ᱨᱮᱱ ᱦᱚᱲ ᱵᱚᱱ ᱡᱟᱣᱨᱟ ᱟᱠᱟᱱᱟ᱾ ᱱᱚᱰᱮ ᱦᱮᱱᱟᱜ ᱟᱠᱟᱫ ᱵᱚᱱᱟ, ᱱᱚᱜᱼᱚᱭ ᱵᱚᱱ ᱡᱟᱣᱨᱟ ᱟᱠᱟᱱ, ᱛᱮᱦᱮᱧ ᱫᱚ ᱚᱱᱮᱠ ᱦᱚᱲ ᱜᱮ ᱵᱟᱵᱚᱱ ᱵᱩᱡᱽ ᱟᱠᱟᱫᱟ ᱪᱮᱫᱟᱜ ᱵᱚᱱ ᱡᱟᱣᱨᱟ ᱟᱠᱟᱱᱟ᱾ ᱚᱫᱷᱤᱠᱟᱝᱥᱚ ᱦᱚᱲ ᱵᱟᱲᱟᱭ ᱠᱟᱛᱮ ᱦᱚᱸ ᱠᱤᱪᱷᱩ ᱥᱚᱝᱠᱷᱚᱠ ᱦᱚᱲ ᱫᱚ ᱮᱢᱚᱱ ᱵᱷᱟᱵᱮ ᱵᱚᱱ ᱦᱮᱡ ᱠᱟᱱᱟ ᱡᱮ ᱱᱚᱰᱮ ᱥᱚᱝᱜᱚᱴᱷᱚᱱ ᱨᱮᱭᱟᱜ ᱚᱠᱟᱴᱟᱜ ᱱᱤᱨᱫᱮᱥᱟᱵᱚᱞᱤ ᱦᱮᱱᱟᱜᱼᱟ, ᱚᱠᱟᱴᱟᱜ ᱱᱤᱭᱚᱢ ᱠᱟᱹᱱᱩᱱ ᱦᱮᱱᱟᱜᱼᱟ, ᱚᱱᱟ ᱱᱤᱭᱚᱢ ᱠᱟᱹᱱᱩᱱ ᱯᱨᱚᱛᱛᱮᱠᱴᱟ ᱡᱤᱱᱤᱥ ᱨᱮᱭᱟᱜ ᱛᱟᱦᱮᱸ ᱠᱟᱛᱮ ᱜᱮ ᱚᱱᱠᱟ ᱞᱮᱠᱟᱛᱮ ᱯᱨᱚᱛᱛᱮᱠᱴᱤ ᱥᱚᱝᱜᱚᱴᱷᱚᱱ ᱪᱟᱞᱟᱜᱼᱟ᱾ ᱠᱤᱱᱛᱩ ᱛᱤᱦᱤᱧ ᱤᱧ ᱱᱚᱰᱮ ᱦᱮᱡ ᱠᱟᱛᱮ ᱤᱧᱟᱹᱜ ᱞᱮᱠᱟ ᱤᱧᱟᱹᱜ ᱠᱟᱛᱷᱟᱧ ᱡᱟᱹᱦᱤᱨᱟ, ᱚᱠᱚᱭ ᱦᱮᱱᱟᱜ ᱠᱚᱣᱟ ᱥᱚᱝᱜᱚᱴᱷᱚᱱ ᱨᱮ ᱱᱮᱛᱨᱤᱛᱛᱚ, ᱩᱱᱠᱩ ᱠᱚᱣᱟᱜ ᱠᱟᱛᱷᱟ ᱫᱚ ᱵᱟᱹᱧ ᱟᱸᱡᱚᱢ ᱠᱟᱛᱮ ᱤᱧᱟᱹᱜ ᱠᱟᱛᱷᱟ ᱜᱮ ᱤᱧ ᱡᱟᱹᱦᱤᱨᱟ᱾ ᱱᱚᱣᱟ ᱫᱚ ᱟᱢᱟᱜ ᱵᱮᱠᱛᱤᱜᱚᱛᱚ ᱥᱚᱝᱜᱚᱴᱷᱚᱱ ᱫᱚ ᱵᱟᱝ ᱠᱟᱱᱟ, ᱟᱢ ᱫᱚ ᱵᱮᱠᱛᱤᱜᱚᱛᱚ ᱵᱷᱟᱵᱮ ᱫᱚ ᱵᱟᱢ ᱪᱟᱞᱟᱣ ᱫᱟᱲᱮᱭᱟᱜᱼᱟ ᱱᱚᱣᱟ ᱥᱚᱝᱜᱚᱴᱷᱚᱱ ᱫᱚ᱾ ᱱᱚᱣᱟ ᱫᱚ ᱥᱟᱨᱵᱤᱠ ᱥᱚᱝᱜᱚᱴᱷᱚᱱ ᱠᱟᱱᱟ, ᱮᱵᱚᱝ ᱥᱚᱝᱜᱚᱴᱷᱚᱱ ᱨᱮᱱ ᱚᱠᱚᱭ ᱠᱟᱱᱟ ᱠᱚ ᱠᱷᱟᱢ ᱠᱷᱩᱱᱴᱤ, ᱩᱱᱠᱩᱣᱟᱜ ᱱᱤᱨᱫᱮᱥ ᱚᱱᱩᱡᱟᱭᱤ ᱟᱢ ᱫᱚ ᱪᱟᱞᱟᱣ ᱦᱩᱭᱩᱜ ᱛᱟᱢᱟ᱾ ᱡᱟᱦᱟᱱ ᱡᱩᱫᱽᱫᱷᱚ ᱠᱷᱮᱛᱨᱮ ᱫᱚ ᱱᱚᱝᱠᱟ ᱢᱤᱫᱴᱮᱱ ᱱᱤᱭᱚᱢ ᱦᱮᱱᱟᱜᱼᱟ, ᱡᱩᱫᱽᱫᱷᱚ ᱨᱮᱫᱚ 10 ᱡᱟᱸᱜᱟᱢ ᱞᱟᱦᱟᱜ ᱨᱮᱦᱚᱸ ᱟᱨᱦᱚᱸ ᱟᱢ 15 ᱡᱟᱸᱜᱟ ᱛᱟᱭᱱᱚᱢᱚᱜ ᱦᱩᱭᱩᱜ ᱛᱟᱢᱟ᱾ ᱱᱚᱣᱟ ᱫᱚ ᱦᱩᱭᱩᱜ ᱠᱟᱱᱟ ᱯᱚᱨᱤᱥᱛᱷᱤᱛᱤ᱾ ᱯᱚᱨᱤᱥᱛᱷᱤᱛᱤ ᱵᱩᱡᱷᱟᱹᱣ ᱠᱟᱛᱮ ᱡᱚᱛᱚ ᱠᱤᱪᱷᱩ ᱪᱟᱞᱟᱜᱼᱟ᱾ ᱛᱮᱦᱮᱧ ᱜᱚᱴᱟ ᱛᱟᱢᱟᱢ ᱱᱚᱣᱟ ᱵᱷᱟᱨᱚᱛ ᱵᱚᱨᱥᱚ ᱨᱮ ᱡᱚᱛᱚ ᱥᱚᱢᱯᱨᱚᱫᱟᱭ ᱴᱷᱮᱱ ᱠᱷᱚᱱ ᱵᱚᱱ ᱟᱸᱡᱚᱢᱟ ᱡᱮ ᱟᱹᱫᱤᱵᱟᱹᱥᱤ ᱥᱚᱢᱯᱨᱚᱫᱟᱭ ᱫᱚ ᱡᱚᱛᱚ ᱠᱷᱚᱱ ᱞᱟᱛᱟᱨ ᱜᱟᱛᱟᱠ ᱨᱮᱱ ᱮᱵᱚᱝ ᱩᱱᱠᱩ ᱞᱟᱹᱜᱤᱫ ᱡᱚᱛᱚ ᱜᱟᱱ ᱥᱩᱡᱳᱜᱽ ᱥᱩᱵᱤᱫᱷᱟ ᱮᱢ ᱦᱩᱭᱩᱜ ᱠᱟᱱᱟ᱾ ᱠᱤᱱᱛᱩ ᱤᱧ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱥᱠᱩᱞ ᱨᱮᱧ ᱯᱟᱲᱦᱟᱜ ᱠᱟᱱ ᱛᱟᱦᱮᱱᱟ, ᱩᱱ ᱡᱚᱠᱷᱚᱡ ᱠᱷᱚᱱ ᱱᱚᱣᱟ ᱠᱟᱛᱷᱟᱧ ᱟᱸᱡᱚᱢ ᱟᱹᱜᱩᱭᱮᱫᱟ᱾ ᱠᱤᱱᱛᱩ ᱛᱤᱦᱤᱧ ᱯᱚᱨᱡᱚᱱᱛᱚ ᱱᱩᱠᱩ ᱟᱵᱚᱱ ᱪᱟᱞᱟᱣ ᱠᱚᱨᱛᱮ ᱜᱮᱞᱮ ᱛᱤᱦᱤᱧ ᱡᱚᱛᱚ ᱦᱚᱲ ᱢᱤᱫ ᱢᱚᱛᱚᱜ ᱦᱩᱭᱩᱜ ᱛᱟᱵᱚᱱᱟ᱾ ᱥᱚᱝᱜᱚᱴᱷᱚᱱ ᱨᱮ ᱱᱮᱛᱨᱤᱛᱵ ᱚᱠᱚᱭ ᱠᱚ ᱦᱮᱱᱟᱜ ᱟᱠᱟᱫ ᱠᱚᱣᱟ, ᱩᱱᱠᱩᱣᱟᱜ ᱠᱟᱛᱷᱟ ᱟᱸᱡᱚᱢ ᱦᱩᱭᱩᱜ ᱛᱟᱵᱚᱱᱟ᱾ ᱛᱤᱦᱤᱧ ᱟᱡᱠᱮ ᱱᱚᱣᱟ ᱟᱵᱚ ᱫᱤᱥᱚᱢ ᱨᱮ 40ᱴᱤ ᱟᱹᱫᱤᱵᱟᱹᱥᱤ ᱥᱚᱢᱯᱨᱚᱫᱟᱭ ᱦᱮᱱᱟᱜ ᱵᱚᱱᱟ, ᱚᱱᱟ ᱵᱷᱤᱛᱨᱤ ᱨᱮ ᱟᱨ ᱢᱤᱫᱴᱮᱡ ᱥᱚᱢᱯᱨᱚᱫᱟᱭ ᱚᱸᱰᱮ ᱠᱚ ᱥᱚᱜᱮ ᱵᱚᱞᱚᱜ ᱨᱮᱭᱟᱜ ᱠᱚ ᱪᱮᱥᱴᱟᱭᱮᱫᱟ᱾ ᱠᱤᱪᱷᱩ ᱫᱤᱱ ᱞᱟᱦᱟ ᱵᱚᱱ ᱧᱮᱞ ᱠᱮᱫᱟ, ᱵᱟᱸᱠᱩᱲᱟ, ᱢᱮᱫᱽᱱᱤᱯᱩᱨ, ᱯᱩᱨᱩᱞᱤᱭᱟ, ᱜᱚᱴᱟ ᱱᱚᱣᱟ ᱛᱟᱢᱟᱢ 5 ᱫᱤᱱ, 3 ᱫᱤᱱ ᱫᱷᱚᱨᱮ ᱠᱚ ᱨᱮᱞ ᱞᱟᱭᱤᱱ ᱠᱚ ᱮᱥᱮᱫ ᱞᱮᱫᱟ, ᱰᱟᱦᱟᱨ ᱠᱚ ᱮᱥᱮᱫ ᱞᱮᱫᱟ᱾ ᱪᱮᱫᱟᱜ ᱠᱚ ᱮᱥᱮᱫ ᱞᱮᱫᱟ? ᱡᱮ ᱟᱵᱚᱣᱟᱜ ᱥᱚᱢᱯᱨᱚᱫᱟᱭ ᱵᱷᱤᱛᱨᱤ ᱨᱮ ᱩᱱᱠᱩ ᱠᱚ ᱥᱚᱜᱮ ᱵᱚᱞᱚᱜ ᱞᱟᱹᱜᱤᱫ ᱠᱚ ᱪᱮᱥᱴᱟᱭᱮᱫᱟ᱾ ᱛᱟ ᱟᱵᱚ ᱮᱠᱷᱚᱱ ᱯᱚᱨᱡᱚᱱᱛᱚ ᱟᱵᱚᱣᱟᱜ ᱡᱮ ᱡᱮ ᱦᱚᱠ ᱟᱭᱫᱟᱨᱤ ᱵᱚᱱ ᱧᱟᱢ, ᱚᱱᱟ ᱦᱚᱠ ᱟᱭᱫᱟᱨᱤ ᱚᱱᱟ ᱡᱟᱭᱜᱟ ᱨᱮ ᱪᱟᱞᱟᱣ ᱥᱮᱴᱮᱨ ᱠᱟᱛᱮ ᱚᱱᱟ ᱦᱚᱠ ᱟᱭᱫᱟᱨᱤ ᱟᱹᱫᱟᱹᱭ ᱞᱮᱠᱟ ᱮᱠᱷᱚᱱᱳ ᱵᱟᱵᱚᱱ ᱵᱮᱱᱟᱣ ᱟᱠᱟᱱᱟ᱾ ᱪᱮᱫᱟᱜ ᱵᱟᱵᱚᱱ ᱵᱮᱱᱟᱣ ᱫᱟᱲᱮᱭᱟᱜ ᱠᱟᱱᱟ ᱮᱠᱷᱚᱱ ᱯᱚᱨᱡᱚᱱᱛᱚ ᱟᱵᱚ? ᱪᱮᱫᱟᱜ ᱟᱵᱚᱣᱟᱜ ᱡᱟᱭᱜᱟ ᱪᱟᱞᱟᱣ ᱠᱟᱛᱮ ᱵᱟᱵᱚᱱ ᱦᱟᱢᱚᱴ ᱫᱟᱲᱮᱭᱟᱜ ᱠᱟᱱᱟ? ᱱᱚᱣᱟ ᱫᱚ ᱟᱵᱚ ᱫᱚ ᱪᱤᱱᱛᱟᱹ ᱨᱮᱭᱟᱜ ᱵᱮᱯᱟᱨ ᱠᱟᱱᱟ᱾ ᱛᱤᱦᱤᱧ ᱟᱵᱚ ᱵᱚᱱ ᱧᱮᱞᱟ ᱡᱮ ᱥᱚᱢᱯᱨᱚᱫᱟᱭ ᱚᱞᱚᱜ ᱯᱟᱲᱦᱟᱜ ᱛᱮᱠᱚ ᱞᱟᱦᱟᱣ ᱠᱟᱱᱟ, ᱩᱱᱠᱩ ᱥᱚᱢᱯᱨᱚᱫᱟᱭ ᱫᱚ ᱡᱚᱛᱚ ᱠᱷᱚᱱᱟᱜ ᱞᱟᱦᱟᱨᱮ ᱦᱮᱱᱟᱜ ᱠᱚᱣᱟ᱾ ᱡᱮ ᱥᱚᱢᱯᱨᱚᱫᱟᱭ ᱚᱞᱚᱜ ᱯᱟᱲᱦᱟᱜ ᱛᱮᱠᱚ ᱞᱟᱛᱟᱨ ᱟᱠᱟᱱᱟ, ᱵᱟᱠᱚ ᱪᱮᱫ ᱠᱟᱫᱟ ᱚᱞᱚᱜ ᱯᱟᱲᱦᱟᱜ, ᱩᱱᱠᱩ ᱫᱚ ᱮᱠᱷᱚᱱ ᱯᱚᱨᱡᱚᱱᱛᱚ ᱞᱟᱛᱟᱨ ᱨᱮᱜᱮ, ᱦᱟᱱᱮ ᱰᱟᱦᱟᱨ ᱫᱷᱩᱲᱤ ᱨᱮᱵᱚᱱ ᱞᱚᱥᱚ ᱯᱩᱸᱰᱩ ᱵᱟᱲᱟᱭ ᱠᱟᱱᱟ᱾ ᱛᱤᱦᱤᱧ ᱵᱚᱱ ᱧᱮᱞᱟ ᱛᱟᱢᱟᱢ ᱱᱚᱣᱟ ᱵᱤᱥᱥᱚ ᱨᱮ ᱡᱮ ᱚᱠᱟᱴᱟᱜ ᱫᱤᱥᱚᱢ ᱞᱮᱠᱷᱟ ᱯᱟᱲᱟ ᱛᱮᱠᱚ ᱞᱟᱦᱟᱣ ᱠᱟᱱᱟ, ᱩᱱᱠᱩ ᱡᱚᱛᱚ ᱫᱤᱠ ᱛᱮᱠᱚ ᱞᱟᱦᱟᱣ ᱠᱟᱱᱟ᱾ ᱟᱢᱮᱨᱤᱠᱟ, ᱪᱤᱱ ᱧᱮᱞ ᱠᱚᱣᱟ, ᱜᱚᱴᱟ ᱵᱤᱥᱥᱚ ᱨᱮ ᱠᱤᱱᱛᱩ ᱴᱷᱮᱠᱟ ᱠᱚ ᱟᱹᱪᱩᱨ ᱮᱫᱟ᱾ ᱛᱟᱦᱞᱮ ᱢᱩᱞ ᱚᱥᱛᱨᱚ ᱫᱚ ᱦᱩᱭᱩᱜ ᱠᱟᱱᱟ ᱚᱞᱚᱜ ᱯᱟᱲᱦᱟᱜ᱾ ᱛᱤᱦᱤᱧ ᱡᱩᱫᱤ ᱚᱞᱚᱜ ᱯᱟᱲᱦᱟᱜ ᱟᱵᱚ ᱵᱟᱵᱚᱱ ᱪᱮᱫᱟ, ᱛᱟᱦᱞᱮ ᱟᱵᱚ ᱫᱚ ᱪᱮᱫ ᱦᱚᱸ ᱡᱚᱛᱚ ᱡᱤᱱᱤᱥ ᱡᱟ ᱟᱵᱚᱣᱟᱜ ᱦᱚᱠ ᱵᱷᱟᱜᱽ ᱨᱮ ᱦᱮᱱᱟᱜᱼᱟ, ᱱᱚᱣᱟ ᱦᱚᱸ ᱥᱟᱱᱟᱢ ᱠᱚ ᱨᱮᱡ ᱪᱟᱵᱟ ᱵᱚᱱᱟ᱾ ᱛᱤᱦᱤᱧ ᱱᱚᱣᱟ ᱞᱟᱦᱟ ᱡᱟ ᱡᱟ ᱵᱚᱠᱛᱚᱵᱚ ᱠᱚ ᱞᱟᱹᱭ ᱠᱟᱫᱟ, ᱱᱩᱠᱩ ᱥᱚᱴᱷᱤᱠ ᱵᱚᱠᱛᱚᱵᱚ ᱠᱚ ᱞᱟᱹᱭ ᱠᱟᱫᱟ, ᱥᱚᱴᱷᱤᱠ ᱠᱟᱛᱷᱟ ᱠᱚ ᱞᱟᱹᱭ ᱫᱚᱦᱚ ᱠᱟᱫᱟ ᱮᱵᱚᱝ ᱠᱚ ᱛᱩᱞᱮ ᱫᱷᱚᱨᱟᱣ ᱠᱟᱫᱟ᱾ ᱱᱚᱜᱼᱚ ᱱᱟ ᱟᱵᱚ ᱪᱤᱱᱛᱟᱹ ᱨᱮᱭᱟᱜ ᱵᱮᱯᱟᱨ ᱦᱮᱱᱟᱜ ᱛᱟᱵᱚᱱᱟ᱾ ᱡᱮᱢᱚᱱ ᱵᱚᱱ ᱧᱮᱞᱟ, ᱱᱚᱜᱼᱚᱭ ᱚᱞᱚᱜ ᱯᱟᱲᱦᱟᱜ ᱵᱟᱵᱚᱱ ᱪᱮᱫ ᱠᱟᱫ ᱛᱮ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱮᱴᱟᱜ ᱥᱚᱢᱯᱨᱚᱫᱟᱭ ᱠᱚ ᱧᱮᱞ ᱮᱫᱟ, ᱱᱩᱠᱩ ᱵᱷᱤᱛᱨᱤ ᱨᱮ ᱚᱱᱮᱠ ᱵᱷᱮᱠᱮᱱᱥᱤ ᱠᱷᱟᱹᱞᱤ ᱦᱮᱱᱟᱜᱼᱟ, ᱱᱩᱠᱩ ᱫᱚ ᱚᱞᱚᱜ ᱯᱟᱲᱦᱟᱜ ᱛᱮ ᱵᱟᱠᱚ ᱞᱟᱜᱟᱣ ᱠᱟᱱᱛᱮ ᱚᱱᱟ ᱵᱷᱮᱠᱮᱱᱥᱤ ᱵᱟᱝ ᱯᱩᱨᱩᱱᱚᱜ ᱠᱟᱱ ᱛᱟᱠᱚᱣᱟ᱾ ᱚᱱᱟ ᱤᱭᱟᱹᱛᱮ ᱩᱱᱠᱩ ST certificate ᱴᱟᱠᱟ ᱮᱢ ᱠᱟᱛᱮ ST certificate ᱩᱰᱩᱠ ᱠᱟᱛᱮ ᱟᱵᱚᱣᱟᱜ ᱡᱟᱭᱜᱟ ᱨᱮᱠᱚ ᱪᱟᱹᱠᱨᱤ ᱠᱟᱱᱟ᱾ ᱮᱢᱚᱱ ᱢᱤᱫ ᱫᱤᱱ ᱱᱚᱜᱼᱚᱭ ᱠᱤᱪᱷᱩ ᱠᱷᱚᱱ ᱞᱟᱦᱟ ᱠᱚ ᱞᱟᱹᱭ ᱠᱟᱫᱟ, ᱟᱵᱚᱣᱟᱜ ᱵᱤᱥᱚᱭ ᱥᱚᱢᱯᱚᱛᱤ ᱫᱚ ᱵᱟᱝ ᱟᱹᱠᱷᱨᱤᱧᱚᱜᱼᱟ᱾ ᱢᱤᱫ ᱫᱤᱱ ᱢᱚᱱᱤᱜᱨᱟᱢ ᱠᱚ ᱦᱚᱦᱚᱣᱟᱫᱤᱧ ᱛᱟᱦᱮᱱᱟ ᱮᱵᱚᱝ ᱥᱚᱝᱜᱚᱴᱷᱚᱱ ᱞᱤᱭᱮ ᱚᱸᱰᱮ ᱞᱮ ᱪᱟᱞᱟᱣ ᱞᱮᱱᱟ᱾ ᱚᱸᱰᱮ ᱦᱚᱲᱟᱜ ᱥᱚᱢᱯᱚᱛᱤ ᱢᱩᱥᱞᱟᱹ ᱛᱩᱲᱩᱠ ᱠᱚ ᱦᱟᱛᱟᱣ ᱠᱟᱫᱟ, ᱠᱤᱨᱤᱧ ᱟᱠᱟᱫᱟ ᱠᱚ, ᱫᱚᱞᱤᱞ ᱟᱠᱟᱫᱟ ᱠᱚ᱾ ᱚᱱᱟ ᱫᱚᱞᱤᱞ ᱞᱮ ᱧᱮᱞ ᱮᱫᱟ, ᱤᱥᱢᱟᱭᱤᱞ ᱥᱮᱠᱷ ᱢᱟᱨᱰᱤ, ᱤᱥᱢᱟᱭᱤᱞ ᱥᱮᱠᱷ ᱢᱟᱨᱰᱤ ᱠᱤᱨᱤᱧ ᱟᱠᱟᱫᱟ ᱦᱚᱲᱟᱜ ᱥᱚᱢᱯᱚᱛᱤ᱾ ᱛᱟᱦᱞᱮ ᱩᱱᱤ ᱤᱥᱢᱟᱭᱤᱞ ᱫᱚ ᱪᱤᱠᱟᱛᱮᱭ ᱢᱟᱨᱰᱤᱭᱮᱱᱟ? ᱟᱨᱦᱚᱸ ᱚᱱᱟ ᱥᱚᱢᱯᱚᱛᱤ ᱟᱨᱦᱚᱸ ᱨᱮᱠᱚᱨᱰ ᱟᱠᱟᱱᱟ, ᱨᱮᱠᱚᱨᱰ ᱨᱮᱦᱚᱸ ᱩᱱᱤᱭᱟᱜ ᱧᱩᱛᱩᱢ ᱚᱞ ᱦᱮᱱᱟᱜᱼᱟ ᱡᱮ ᱤᱥᱢᱟᱭᱤᱞ ᱥᱮᱠᱷ ᱢᱟᱨᱰᱤ᱾ ᱚᱸᱰᱮᱱᱤᱡ ᱠᱚᱲᱟ ᱦᱮᱱᱟᱭ ᱠᱟᱫᱮ, ᱱᱩᱜᱼᱩ ᱱᱩᱭ ᱢᱚᱱᱤᱜᱨᱟᱢ ᱨᱮᱱ ᱠᱩᱞᱤᱭᱮᱭᱟᱯᱮ, ᱱᱚᱣᱟ ᱫᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱱᱚᱣᱟ ᱥᱚᱝᱜᱚᱴᱷᱚᱱ ᱪᱟᱞᱟᱣ ᱠᱟᱛᱮ ᱚᱱᱟ ᱡᱟᱭᱜᱟ ᱨᱮ ᱩᱱᱠᱩ ᱚᱸᱰᱮᱱ ᱠᱚ ᱦᱚᱲ ᱥᱚᱸᱜᱮ ᱫᱩᱲᱩᱵ ᱠᱟᱛᱮ ᱡᱚᱛᱚ ᱯᱨᱚᱥᱟᱥᱚᱱ ᱵᱟᱲᱟᱭ ᱦᱚᱪᱚ ᱦᱩᱭᱱᱟ, ᱮᱵᱚᱝ ᱞᱤᱠᱷᱤᱛᱚ ᱵᱷᱟᱵᱮ ᱯᱨᱚᱥᱟᱥᱚᱱ ᱡᱚᱠᱷᱚᱱ ᱵᱟᱲᱟᱭ ᱦᱩᱭᱱᱟ, ᱩᱱ ᱡᱚᱠᱷᱮᱡ ᱥᱟᱱᱟᱢ ᱩᱱᱠᱩ ᱚᱸᱰᱮ ᱠᱷᱚᱡ ᱠᱚ ᱫᱟᱹᱲ ᱠᱮᱫᱟ᱾ ᱡᱩᱫᱤ ᱱᱚᱣᱟ ᱥᱚᱝᱜᱚᱴᱷᱚᱱ ᱡᱩᱫᱤ ᱵᱟᱭ ᱛᱟᱦᱮᱱ ᱠᱷᱟᱡ, ᱛᱟᱦᱞᱮ ᱦᱚᱸᱜᱼᱚ ᱱᱚᱝᱠᱟ ᱵᱷᱟᱵᱮ ᱠᱚ ᱮᱲᱮᱭᱮᱫ ᱵᱚᱱ, ᱛᱟᱦᱞᱮ ᱟᱨ ᱛᱤᱥ ᱵᱟᱵᱚᱱ ᱮᱲᱮ ᱦᱚᱪᱚᱜᱼᱟ? ᱪᱮᱫ ᱵᱚᱱ ᱪᱤᱠᱟ ᱞᱮᱠᱷᱟᱡ ᱵᱟᱠᱚ ᱮᱲᱮ ᱵᱚᱱᱟ? ᱱᱚᱜᱼᱚᱭ ᱥᱚᱢᱯᱨᱚᱫᱟᱭ ST ᱠᱚ ᱵᱟᱝ ᱠᱟᱱᱟ, ᱟᱵᱚ ᱠᱷᱚᱡ ᱫᱚ ᱩᱱᱠᱩ ᱫᱚ ᱚᱞᱚᱜ ᱯᱟᱲᱦᱟᱜ ᱛᱮᱫᱚ ᱮᱴᱟᱜ ᱪᱮᱛᱟᱱ ᱪᱮᱛᱟᱱ ᱛᱮᱠᱚ ᱞᱟᱦᱟᱭᱮᱱᱟ᱾ ᱛᱟᱦᱞᱮ ᱩᱱᱠᱩ ᱱᱤᱛᱚᱜ ᱠᱚ ᱧᱮᱞ ᱮᱫᱟ ᱡᱮ ᱱᱚᱣᱟ ᱥᱚᱢᱯᱨᱚᱫᱟᱭ ᱨᱮᱵᱚᱱ ᱵᱚᱞᱚ ᱫᱟᱲᱮ ᱞᱮᱱᱠᱷᱟᱡ ᱱᱚᱜᱼᱚ ᱱᱚᱣᱟ ᱠᱚ ᱵᱷᱮᱠᱮᱱᱥᱤ ᱚᱠᱟ ᱠᱚ ᱦᱮᱱᱟᱜᱼᱟ, ᱱᱚᱣᱟ ᱫᱚ ᱥᱟᱱᱟᱢ ᱟᱵᱚ ᱵᱚᱱ ᱜᱟᱭᱮᱵᱟ, ᱟᱵᱚ ᱵᱚᱱ ᱱᱚᱣᱟ ᱫᱚ ᱠᱟᱹᱢᱤ ᱵᱚᱱ ᱧᱟᱢᱟ, ST ᱵᱚᱱ ᱦᱩᱭᱩᱜᱼᱟ᱾ ᱚᱱᱟ ᱤᱭᱟᱹᱛᱮ ᱫᱤᱠᱩ ᱦᱚᱯᱚᱱ ᱦᱚᱸ ᱟᱵᱚᱣᱟᱜ ᱡᱟᱹᱛ ᱨᱮᱠᱚ ᱵᱚᱞᱚᱜᱚᱜ ᱠᱟᱱᱟ᱾ ᱞᱟᱦᱟ ᱛᱮᱫᱚ ᱟᱵᱚ ᱫᱚᱠᱚ ᱜᱷᱤᱨᱱᱟ ᱵᱚᱱ ᱠᱟᱱ ᱛᱟᱦᱮᱱᱟ᱾ ᱤᱧ ᱡᱚᱠᱷᱚᱱ ᱤᱥᱠᱩᱞ ᱨᱮ ᱯᱟᱲᱦᱟᱜ ᱤᱧ ᱪᱟᱞᱟᱣ ᱞᱮᱱᱟ, ᱠᱞᱟᱥ 1 ᱨᱮ ᱡᱚᱠᱷᱚᱱ ᱤᱧ ᱵᱟᱵᱟᱭ ᱵᱷᱚᱨᱛᱤ ᱠᱤᱫᱤᱧᱟ, ᱡᱚᱠᱷᱚᱱ ᱤᱥᱠᱩᱞ ᱨᱮ ᱪᱟᱞᱟᱣ ᱠᱟᱛᱮ ᱵᱮᱧᱪ ᱨᱮ ᱵᱟᱠᱚ ᱫᱩᱲᱩᱵ ᱦᱚᱪᱚᱧᱟ᱾ ᱡᱩᱫᱤ ᱵᱮᱧᱪ ᱨᱮᱧ ᱫᱩᱲᱩᱵᱚᱜ ᱠᱷᱟᱡ, ᱚᱱᱟ ᱜᱮ ᱵᱮᱧᱪ ᱨᱮᱫᱚ ᱟᱫᱚ ᱚᱠᱚᱭ ᱦᱚᱸ ᱵᱟᱠᱚ ᱫᱩᱲᱩᱵᱚᱜᱼᱟ᱾ ᱱᱚᱜᱼᱚ ᱱᱚᱝᱠᱟ ᱯᱚᱨᱤᱥᱛᱷᱤᱛᱤ ᱛᱟᱦᱮᱸ ᱠᱟᱱ ᱛᱟᱵᱚᱱᱟ, ᱟᱨ ᱱᱤᱛᱚᱜ ᱟᱵᱚ ᱩᱱᱠᱩᱣᱟᱜ ᱵᱷᱟᱜᱽ ᱠᱚ ᱦᱟᱛᱟᱣ ᱮᱫᱟ᱾ ᱟᱫᱚ ᱛᱤᱦᱤᱧ ᱫᱚ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ ᱡᱮ ᱱᱚᱜᱼᱚᱭ ᱡᱮ ᱫᱤᱨᱜᱷᱚ ᱫᱤᱱ ᱠᱷᱚᱱ ᱡᱮ ᱥᱚᱝᱜᱚᱴᱷᱚᱱ ᱪᱟᱞᱟᱜ ᱠᱟᱱ ᱛᱟᱵᱚᱱᱟ, ᱱᱚᱣᱟ ᱥᱚᱝᱜᱚᱴᱷᱚᱱ ᱡᱩᱫᱤ ᱡᱟᱦᱟᱸ ᱨᱮ ᱡᱩᱫᱤ ᱦᱚᱦᱚ ᱞᱮᱠᱷᱟᱡ, ᱟᱯᱮ ᱫᱚ ᱧᱤᱨ ᱥᱩᱨᱩᱜ ᱛᱟᱵᱚᱱ, ᱧᱤᱨ ᱡᱟᱣᱨᱟᱜ ᱛᱟᱵᱚᱱ ᱯᱮ᱾ ᱱᱚᱣᱟ ᱠᱚ ᱥᱚᱝᱜᱚᱴᱷᱚᱱ ᱫᱚ ᱟᱵᱚᱣᱟᱜ ᱡᱟᱹᱛ ᱨᱮᱭᱟᱜ, ᱟᱵᱚᱣᱟᱜ ᱚᱵᱷᱟᱵ ᱚᱵᱷᱤᱡᱳᱜᱽ ᱨᱮᱭᱟᱜ ᱞᱟᱹᱲᱦᱟᱹᱭ ᱠᱟᱱᱟ᱾ ᱟᱵᱚ ᱞᱟᱹᱜᱤᱫ ᱫᱚ ᱚᱠᱚᱭ ᱡᱟᱦᱟᱸᱭ ᱦᱚᱸ ᱵᱟᱠᱚ ᱞᱟᱹᱲᱦᱟᱹᱭᱟ᱾ ᱚᱠᱚᱭ ᱦᱚᱸ ᱞᱟᱹᱲᱦᱟᱹᱭ ᱠᱟᱛᱮ ᱫᱚ ᱟᱢ ᱫᱚ ᱟᱢᱟᱜ ᱦᱚᱠ ᱟᱹᱭᱫᱟᱹᱨᱤ ᱫᱚ ᱟᱹᱫᱟᱹᱭ ᱠᱟᱛᱮ ᱫᱚ ᱵᱟᱭ ᱮᱢᱟᱢᱟ᱾ ᱱᱤᱡᱮᱨᱟᱜ ᱦᱚᱠ ᱟᱹᱭᱫᱟᱹᱨᱤ ᱱᱤᱡᱮᱛᱮ ᱞᱟᱹᱲᱦᱟᱹᱭ ᱠᱟᱛᱮ ᱟᱹᱫᱟᱹᱭ ᱦᱩᱭᱩᱜᱼᱟ᱾ ᱟᱫᱚ ᱱᱤᱭᱟᱹ ᱜᱮ ᱤᱧᱟᱹᱜ ᱱᱮᱦᱚᱨ, ᱡᱟᱹᱥᱛᱤ ᱟᱨ ᱵᱟᱹᱧ ᱜᱟᱞᱢᱟᱨᱟᱣᱟ, ᱟᱨᱦᱚᱸ ᱦᱮᱱᱟᱜ ᱠᱟᱜ ᱠᱚᱣᱟ᱾ ᱛᱟᱦᱞᱮ ᱮᱠᱷᱚᱱ ᱯᱚᱨᱡᱚᱱᱛᱚ ᱚᱠᱚᱭ ᱠᱚ ᱜᱷᱟᱨᱚᱸᱡᱽ ᱨᱮᱱ ᱚᱞᱚᱜ ᱯᱟᱲᱦᱟᱜ ᱥᱮᱫ ᱵᱟᱯᱮ ᱡᱷᱩᱠᱟᱹᱣ ᱠᱟᱱ ᱛᱟᱵᱚᱱᱟ, ᱚᱞᱚᱜ ᱯᱟᱲᱦᱟᱜ ᱥᱮᱫ ᱪᱟᱞᱟᱜ᱾ ᱱᱤᱛᱚᱜ ᱡᱩᱫᱤ ᱚᱞᱚᱜ ᱯᱟᱲᱦᱟᱜ ᱛᱮ ᱵᱟᱵᱚᱱ ᱞᱟᱦᱟ ᱞᱮᱱᱠᱷᱟᱱ ᱪᱮᱫ ᱦᱚᱸ ᱵᱟᱵᱚᱱ ᱧᱟᱢᱟ ᱮᱵᱚᱝ ᱞᱟᱹᱲᱦᱟᱹᱭ ᱨᱮᱭᱟᱜ ᱦᱚᱨᱟ ᱦᱚᱸ ᱵᱟᱹᱱᱩᱜᱼᱟ᱾ ᱟᱞᱮ ᱱᱚᱜᱼᱚᱭ ᱠᱤᱪᱷᱩ ᱠᱤᱪᱷᱩ ᱚᱞᱚᱜ ᱯᱟᱲᱦᱟᱜ ᱞᱮ ᱪᱮᱫ ᱟᱠᱟᱫ ᱛᱮ, ᱟᱞᱮ ᱞᱮ ᱵᱟᱲᱟᱭ ᱠᱟᱱᱛᱮ ᱱᱚᱣᱟ ᱠᱷᱚᱡ ᱟᱵᱚ ᱵᱚᱱ ᱮᱲᱮ ᱦᱚᱪᱚᱜ ᱠᱟᱱᱟ᱾ ᱚᱱᱟ ᱤᱭᱟᱹᱛᱮ ᱥᱚᱝᱜᱚᱴᱷᱚᱱ ᱵᱮᱱᱟᱣ ᱠᱟᱛᱮ ᱛᱮᱦᱮᱧ ᱱᱚᱜᱼᱚᱭ ᱱᱚᱣᱟ ᱥᱚᱝᱜᱚᱴᱷᱚᱱ ᱨᱮᱵᱚᱱ, ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱮ ᱢᱟ ᱛᱮᱦᱮᱧ ᱠᱷᱚᱡ ᱫᱚ ᱟᱵᱚᱨᱮᱱ ᱜᱤᱫᱟᱹᱨ ᱯᱤᱫᱟᱹᱨ ᱢᱚᱡᱽ ᱛᱮ ᱚᱞᱚᱜ ᱯᱟᱲᱦᱟᱜ ᱵᱚᱱ ᱪᱮᱫ, ᱥᱩᱡᱳᱜᱽ ᱥᱩᱵᱤᱫᱷᱟ ᱧᱟᱢᱚᱜᱚᱜ ᱠᱟᱱᱟ, ᱱᱚᱣᱟ ᱫᱚ ᱚᱵᱚᱥᱥᱳᱭ ᱪᱮᱥᱴᱟᱭ ᱛᱟᱵᱚᱱ ᱯᱮ᱾ ᱱᱤᱭᱟᱹ ᱢᱤᱫ ᱵᱟᱨ ᱠᱟᱛᱷᱟ ᱞᱟᱹᱭ ᱠᱟᱛᱮᱫ ᱜᱮ ᱡᱚᱛᱚ ᱦᱚᱲ ᱜᱮ ᱟᱨᱦᱚᱸ ᱱᱚᱣᱟ ᱞᱟᱹᱲᱦᱟᱹᱭ ᱨᱮᱭᱟᱜ ᱥᱚᱝᱜᱨᱟᱢ ᱚᱵᱷᱤᱱᱚᱱᱫᱚᱱ ᱤᱧ ᱵᱟᱲᱟᱭ ᱦᱚᱪᱚᱭᱮᱫ ᱯᱮᱭᱟ᱾ ᱱᱤᱭᱟᱹ ᱵᱟᱲᱟᱭ ᱠᱟᱛᱮ ᱜᱮ ᱤᱧᱟᱹᱜ ᱱᱚᱰᱮ ᱜᱤᱧ ᱢᱩᱪᱟᱹᱫ ᱠᱮᱫᱟ᱾ Thanks for watching. Hope you like the video. If you like the video, please like it and subscribe to the channel. Comment even if it's small. If you want to help us, click on the join button. And please share the video with your friends. Take care. Okay, bye bye. See you again soon in a new video like this.